ᱡᱷᱟᱲᱠᱷᱚᱸᱰ ᱨᱮᱱᱟᱜ ᱟᱹᱰᱤᱜᱟᱱ ᱴᱷᱟᱶ ᱨᱮ ᱵᱟᱹᱲᱛᱤ ᱫᱟᱲᱮᱭᱟᱜᱼᱟ ᱟᱴᱟ ᱜᱩᱦᱩᱢ ᱨᱮᱱᱟᱜ ᱜᱚᱱᱚᱝ᱾ ᱱᱤᱛ ᱡᱷᱟᱲᱠᱷᱚᱸᱰ ᱨᱮᱱ ᱦᱚᱲ ᱠᱚᱣᱟᱜ ᱵᱟᱹᱲᱛᱤ ᱫᱟᱲᱮᱭᱟᱜᱼᱟ ᱮᱴᱠᱮᱴᱚᱬᱮ, ᱪᱮᱫᱟᱜ ᱥᱮ ᱡᱷᱟᱲᱠᱷᱚᱸᱰ ᱯᱚᱱᱚᱛ ᱨᱮᱱ ᱢᱟᱨᱟᱝ ᱢᱟᱨᱟᱝ ᱫᱚᱠᱟᱱ ᱠᱚ ᱵᱚᱱᱫ ᱜᱮᱭᱟ᱾ ᱪᱮᱫᱟᱜ ᱥᱮ ᱡᱷᱟᱲᱠᱷᱚᱸᱰ ᱨᱮᱱ ᱢᱟᱨᱟᱝ ᱵᱮᱯᱟᱨᱤᱭᱟᱹ ᱠᱚ ᱮᱜᱽᱨᱤᱠᱟᱞᱪᱟᱨ ᱯᱨᱚᱰᱟᱠᱴ ᱟᱨ ᱚᱱᱟ ᱥᱟᱶᱛᱮ ᱢᱟᱨᱠᱮᱴᱤᱝ ᱵᱤᱞ ᱨᱮᱱᱟᱜ ᱵᱤᱨᱩᱫᱽ ᱨᱮ ᱫᱷᱚᱨᱱᱟ ᱨᱮ ᱢᱮᱱᱟᱜ ᱟᱠᱟᱫ ᱠᱚᱣᱟ᱾ ᱡᱷᱟᱲᱠᱷᱚᱸᱰ ᱯᱚᱱᱚᱛ ᱨᱮᱭᱟᱜ ᱮᱜᱽᱨᱤᱠᱟᱞᱪᱟᱨ ᱯᱨᱚᱰᱟᱠᱴ ᱟᱨ ᱢᱟᱨᱠᱮᱴᱤᱝ ᱵᱤᱞ ᱤᱫᱤ ᱠᱟᱛᱮ ᱵᱤᱨᱩᱫᱽ ᱨᱮ ᱛᱤᱦᱤᱧ ᱜᱚᱴᱟ ᱡᱷᱟᱲᱠᱷᱚᱸᱰ ᱯᱚᱱᱚᱛ ᱨᱮᱭᱟᱜ ᱜᱮ ᱠᱷᱟᱫᱽᱭᱚ ᱫᱚᱠᱟᱱ ᱠᱚ ᱵᱚᱱᱫ ᱛᱟᱦᱮᱸ ᱠᱟᱱᱟ᱾ ᱤᱱᱣᱟᱨᱰ ᱟᱨ ᱟᱣᱩᱴᱣᱟᱨᱰ ᱨᱮᱭᱟᱜ ᱥᱟᱱᱟᱢ ᱠᱟᱹᱢᱤ ᱦᱚᱨᱟ ᱠᱚ ᱵᱚᱱᱫ ᱛᱟᱦᱮᱸ ᱠᱟᱱᱟ᱾ ᱱᱚᱣᱟ ᱡᱟᱦᱟᱸ ᱵᱤᱞ ᱯᱟᱥ ᱟᱠᱟᱱᱟ, ᱱᱚᱣᱟ ᱵᱤᱞ ᱨᱮᱭᱟᱜ ᱵᱤᱨᱳᱫᱷ ᱨᱮ ᱟᱹᱰᱤ ᱜᱟᱱ ᱵᱤᱡᱽᱱᱮᱥᱢᱮᱱ ᱢᱮᱱᱟᱜ ᱟᱠᱟᱫ ᱠᱚᱣᱟ᱾ ᱵᱟᱫ ᱨᱮᱱᱟᱜ ᱠᱟᱛᱷᱟ ᱠᱟᱱᱟ ᱡᱮ ᱯᱚᱱᱚᱛ ᱨᱮᱭᱟᱜ ᱟᱹᱰᱤ ᱜᱟᱱ ᱯᱷᱩᱰ ᱚᱨᱜᱟᱱᱥ ᱠᱚ ᱵᱟᱦᱨᱮ ᱠᱷᱚᱱ ᱠᱚ ᱟᱹᱜᱩᱭᱮᱫ ᱠᱟᱱᱟ᱾ ᱢᱤᱫ ᱚᱱᱩᱢᱟᱱ ᱞᱮᱠᱟᱛᱮ ᱵᱟᱲᱟᱭ ᱧᱟᱢ ᱟᱠᱟᱱᱟ ᱡᱮ ᱯᱚᱱᱚᱛ ᱨᱮ ᱢᱤᱫ ᱢᱟᱦᱟ ᱨᱮ ᱠᱷᱟᱫᱤᱭᱟᱱ ᱠᱷᱟᱯᱟᱛ ᱞᱮᱠᱟᱛᱮ ᱱᱚᱣᱟ ᱟᱱᱟᱡ ᱵᱟᱦᱨᱮ ᱠᱷᱚᱱ ᱚᱨᱰᱟᱨ ᱠᱚ ᱮᱢ ᱛᱟᱦᱮᱱᱟ᱾ ᱟᱨ ᱡᱟᱦᱟᱸ ᱢᱤᱫ ᱫᱤᱱ ᱨᱮ ᱡᱟᱦᱟᱸ ᱟᱱᱟᱡ ᱨᱮᱭᱟᱜ ᱠᱷᱟᱯᱟᱛ ᱦᱩᱭᱩᱜ ᱠᱟᱱᱟ, ᱚᱱᱟ ᱠᱚᱫᱚ ᱦᱩᱭᱩᱜ ᱠᱟᱱᱟ ᱪᱟᱣᱞᱮ 3500 ᱴᱟᱱ, ᱜᱩᱦᱩᱢ ᱫᱚ 2500 ᱴᱟᱱ, ᱟᱞᱩ ᱫᱚ 1500 ᱴᱟᱱ, ᱯᱮᱸᱭᱟᱡᱽ 800 ᱠᱷᱚᱱᱟᱜ 1000 ᱴᱟᱱ, ᱫᱟᱹᱞ ᱫᱚ 700 ᱠᱷᱚᱱᱟᱜ 800 ᱴᱟᱱ, ᱠᱷᱟᱫᱽᱭᱚ ᱥᱩᱱᱩᱢ ᱨᱮᱭᱟᱜ ᱦᱚᱸ ᱠᱷᱟᱯᱟᱛ ᱢᱮᱱᱟᱜ ᱟᱠᱟᱫᱟ᱾ ᱟᱨ ᱱᱚᱣᱟ ᱞᱮᱠᱷᱟ ᱡᱚᱠᱷᱟ ᱛᱮᱜᱮ ᱵᱮᱯᱟᱨᱤ ᱠᱚ ᱟᱱᱟᱡ ᱞᱟᱹᱜᱤᱫ ᱚᱨᱰᱟᱨ ᱠᱚ ᱮᱢ ᱛᱟᱦᱮᱱᱟ᱾ ᱟᱨ ᱱᱚᱝᱠᱟ ᱨᱮᱜᱮ ᱫᱤᱱᱟᱹᱢ ᱜᱮ ᱚᱨᱰᱟᱨ ᱨᱮᱭᱟᱜ ᱦᱤᱥᱟᱹᱵ ᱤᱫᱤ ᱠᱟᱛᱮ ᱱᱚᱣᱟ ᱢᱟᱢᱞᱟ ᱨᱮᱭᱟᱜ ᱟᱱᱞᱳᱰ ᱦᱚᱸ ᱦᱩᱭᱩᱜ ᱛᱟᱦᱮᱱᱟ, ᱡᱟᱦᱟᱸ ᱫᱚ ᱱᱤᱛ ᱵᱚᱱᱫᱚ ᱢᱮᱱᱟᱜ ᱟᱠᱟᱫᱟ᱾ ᱯᱟᱱᱰᱨᱟ ᱵᱟᱡᱟᱨ ᱥᱚᱢᱤᱛᱤ ᱥᱟᱶᱛᱮ ᱯᱚᱱᱚᱛ ᱨᱮᱭᱟᱜ ᱢᱟᱨᱟᱝ ᱢᱟᱨᱟᱝ ᱠᱷᱟᱫᱤᱭᱟᱱ ᱢᱟᱨᱠᱮᱴ ᱠᱚ ᱵᱚᱱᱫ ᱠᱚ ᱫᱚᱦᱚ ᱟᱠᱟᱫᱟ᱾ ᱥᱟᱶᱛᱮ ᱱᱚᱣᱟ ᱦᱚᱸ ᱵᱟᱲᱟᱭ ᱠᱟᱱᱟ ᱡᱮ ᱱᱤᱛᱚᱜ ᱯᱚᱱᱚᱛ ᱥᱚᱨᱠᱟᱨᱟᱜ ᱢᱤᱫ ᱢᱟᱦᱟ ᱨᱮ 100 ᱠᱳᱴᱤ ᱴᱟᱠᱟ ᱠᱷᱚᱱ ᱦᱚᱸ ᱡᱟᱹᱥᱛᱤ ᱞᱚᱥ ᱦᱩᱭᱩᱜ ᱠᱟᱱ ᱛᱟᱭᱟ᱾ ᱵᱮᱯᱟᱨᱤ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱱᱤᱛ ᱡᱟᱦᱟᱸ ᱠᱷᱟᱫᱽᱭᱟᱱ ᱥᱚᱝᱠᱚᱴ ᱦᱩᱭᱩᱜ ᱠᱟᱱᱟ, ᱱᱚᱣᱟ ᱯᱩᱨᱟᱹᱣ ᱞᱟᱹᱜᱤᱫ ᱛᱮ ᱟᱨ ᱵᱟᱝ ᱚᱱᱟ ᱠᱚ ᱴᱷᱟᱹᱣᱠᱟᱹ ᱞᱟᱹᱜᱤᱫ ᱛᱮ 1 ᱠᱷᱚᱱᱟᱜ 2 ᱫᱤᱱ ᱨᱮᱭᱟᱜ ᱚᱠᱛᱚ ᱞᱟᱜᱟᱜᱼᱟ᱾ देखिए, अभी झारखंड सरकार ने नष्ट होने वाली वस्तु पर 1% और नहीं नष्ट होने वाला कृषि उपज पर 2% का शुल्क का भार लगाया है, जो कि अव्यावहारिक है। और किसी भी नए योजना सरकार लाती है तो उसमें आम उपभोक्ता और कृषकों इसमें और व्यापारियों के लिए लाती है, लेकिन ये स्पष्ट रूप से ये योजना लाई गई है भ्रष्ट अधिकारियों के लिए कि कैसे भ्रष्ट अधिकारियों का वसूली का एक रैकेट तैयार किया जाए। इसमें कहीं भी आम जो उपभोक्ता नहीं, इसमें भार पड़ेगा, कृषक पर भार पड़ेगा। इसमें पिछले जो हटाई सरकार, कृषकों का और आम जनता को इसमें दोहन शोषण हो रहा था, व्यापारियों का दोहन शोषण हो रहा था, इसलिए इसको हटाई और फिर इस झारखंड सरकार ने लाई है। इसी का हम लोग विरोध कर रहे हैं कि इंस्पेक्टर राज से हम लोग को मुक्ति चाहिए। पूरे झारखंड स्तरीय पर ये आंदोलन चल रहा है और लगभग छोटे बड़े मिलाकर लगभग 1.5 से 2 लाख व्यवसायी इसमें प्रभावित हो गए। इसमें कृषक ही और आम उपभोक्ता भी प्रताड़ित होंगे। लगभग 100 करोड़। मेरा संजय मोहरी, रांची चैम्बर ऑफ कॉमर्स अध्यक्ष हुए। आज आप लोग बैठे हुए हैं धूप में। हाँ, काम नहीं है तो क्या करें, दुकान सब बंद है। क्या काम करते हैं? ठेला चलाते हैं। तो आज काहे नहीं काम मिल रहा है? दुकान सब बंद है ना। किस चीज़ के लिए बंद है? अब किस चीज़ का बंद है, से हमको क्या पता। हड़ताल किया हुआ है लोग, हड़ताल पर है लोग, हड़ताल की। हाँ, पैसा बढ़ोतरी के, पैसा बढ़ोतरी के। अच्छा, क्या किस चीज़ का दुकान बंद है? सब चीज़ का तो दुकान बंद है। राशन उशन का, हाँ, राशन का दुकान बंद है। हाँ। आप लोग का यही सब घर चलता है? हाँ, तो और क्या चीज़ से चलता है? इसी चीज़ से चल रहा है। ᱱᱤᱛᱟᱜ ᱡᱷᱟᱲᱠᱷᱚᱸᱰ ᱯᱚᱱᱚᱛ ᱨᱮ ᱠᱷᱟᱫᱽᱭᱟᱱ ᱥᱚᱝᱠᱚᱴ ᱦᱩᱭᱩᱜ ᱠᱟᱱᱟ᱾ ᱱᱚᱣᱟ ᱠᱷᱟᱹᱛᱤᱨ ᱛᱮ ᱫᱟᱨᱟᱭ ᱠᱟᱱ ᱫᱤᱱ ᱨᱮ, ᱢᱮᱱᱫᱚ ᱛᱤᱦᱤᱧ ᱜᱟᱯᱟ ᱛᱮᱜᱮ ᱢᱟᱨᱠᱮᱴ ᱨᱮ ᱟᱹᱰᱤ ᱜᱟᱱ ᱡᱤᱱᱤᱥ ᱯᱟᱹᱛᱤ ᱨᱮᱭᱟᱜ ᱜᱚᱱᱚᱝ ᱵᱟᱹᱲᱛᱤ ᱫᱟᱲᱮᱭᱟᱜᱼᱟ᱾ ᱪᱮᱫᱟᱜ ᱥᱮ ᱢᱟᱨᱟᱝ ᱢᱟᱨᱟᱝ ᱵᱮᱯᱟᱨᱤᱭᱟᱹ ᱠᱚ ᱴᱷᱮᱱ ᱠᱷᱟᱫᱽᱭᱟᱱ ᱵᱟᱹᱱᱩᱜ ᱟᱠᱟᱫᱟ᱾ ᱚᱱᱟ ᱞᱟᱹᱜᱤᱫ ᱛᱮ ᱦᱩᱰᱤᱧ ᱦᱩᱰᱤᱧ ᱫᱚᱠᱟᱱᱫᱟᱨ ᱠᱚ ᱱᱤᱛ ᱚᱱᱟ ᱠᱷᱟᱫᱽᱭᱟᱱ ᱜᱮ ᱟᱹᱰᱤ ᱡᱟᱹᱥᱛᱤ ᱨᱮᱴ ᱛᱮᱠᱚ ᱟᱹᱠᱷᱨᱤᱧᱟ᱾ ᱱᱤᱛ ᱡᱟᱦᱟᱸ ᱠᱷᱟᱫᱽᱭᱟᱱ ᱵᱮᱯᱟᱨᱤ ᱦᱚᱛᱮᱡ ᱛᱮ ᱵᱚᱱᱫ ᱨᱮᱭᱟᱜ ᱠᱟᱛᱷᱟ ᱠᱚ ᱞᱟᱹᱭ ᱠᱟᱜᱼᱟ, ᱱᱚᱣᱟ ᱠᱷᱟᱹᱛᱤᱨ ᱛᱮ ᱯᱨᱚᱢᱩᱠᱷ ᱵᱟᱡᱟᱨ ᱥᱚᱢᱤᱛᱤ ᱨᱮᱱ ᱟᱨ ᱟᱹᱰᱤ ᱜᱟᱱ ᱜᱚᱱᱚᱴᱷᱚᱱ ᱠᱚ ᱱᱚᱣᱟ ᱨᱮᱭᱟᱜ ᱠᱚ ᱥᱚᱢᱚᱨᱛᱷᱚᱱ ᱠᱟᱫᱟ᱾ ᱱᱚᱣᱟ ᱨᱮ ᱟᱞᱩ ᱯᱤᱭᱟᱡᱽ ᱵᱤᱠᱨᱮᱛᱟ ᱥᱚᱝᱜᱷ, ᱦᱚᱨᱤᱢᱩᱱ ᱵᱟᱡᱟᱨ ᱥᱚᱢᱤᱛᱤ, ᱰᱚᱞᱤ ᱢᱟᱨᱠᱮᱴ, ᱦᱚᱨᱢᱩ ᱯᱷᱚᱞ ᱢᱟᱱᱰᱤ, ᱪᱩᱴᱤᱭᱟ ᱯᱷᱚᱞ ᱢᱟᱱᱰᱤ, ᱱᱚᱣᱟ ᱠᱚ ᱜᱚᱱᱚᱴᱷᱚᱱ ᱠᱚ ᱥᱚᱢᱚᱨᱛᱷᱚᱱ ᱠᱟᱫᱟ ᱠᱚ᱾ ᱥᱟᱶ ᱥᱟᱶᱛᱮ ᱨᱤᱴᱮᱞᱟᱨ ᱡᱟᱦᱟᱸ ᱛᱤᱱᱟᱹᱜ ᱜᱮ ᱠᱷᱟᱫᱽᱭᱟᱱ ᱫᱚᱠᱟᱱ ᱠᱚ ᱢᱮᱱᱟᱜ ᱠᱟᱫᱟ, ᱚᱱᱟ ᱠᱚᱦᱚᱸ ᱱᱚᱣᱟ ᱦᱚᱨᱛᱟᱞ ᱨᱮ ᱜᱚᱲᱚ ᱠᱚ ᱮᱢ ᱠᱟᱫᱟ᱾ ᱦᱚᱨᱛᱟᱞ ᱪᱮᱢᱵᱟᱨ ᱚᱯᱷ ᱠᱚᱢᱟᱨᱥ ᱨᱮᱱᱟᱜ ᱵᱮᱱᱟᱨ ᱞᱟᱛᱟᱨ ᱨᱮ ᱱᱚᱣᱟ ᱦᱚᱨᱛᱟᱞ ᱫᱚᱠᱚ ᱫᱚᱦᱚ ᱟᱠᱟᱫᱟ, ᱡᱟᱦᱟᱸ ᱨᱮ ᱱᱩᱠᱩ ᱠᱚᱣᱟᱜ ᱫᱟᱹᱵᱤ ᱢᱮᱱᱟᱜ ᱠᱟᱫᱟ ᱡᱮ ᱥᱚᱨᱠᱟᱨ ᱯᱟᱦᱴᱟ ᱠᱷᱚᱱᱟᱜ ᱡᱟᱦᱟᱸ ᱵᱤᱞ ᱯᱟᱥ ᱠᱟᱱᱟ, ᱚᱱᱟ ᱨᱩᱣᱟᱹᱲ ᱦᱟᱛᱟᱣ ᱢᱟᱭ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾